ᱡᱚᱦᱟᱨ ᱜᱮ ᱥᱟᱱᱟᱢ ᱠᱚ᱾ ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱯᱤᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱢᱤᱫ ᱜᱟᱱᱰᱟ ᱨᱩᱛᱤ ᱠᱟᱹᱦᱱᱤ᱾ ᱢᱤᱫ ᱜᱟᱱᱰᱟ ᱨᱩᱛᱤ ᱠᱟᱹᱦᱱᱤ ᱨᱮᱱᱟᱜ ᱯᱟᱹᱭᱞᱟᱹ ᱠᱟᱹᱦᱱᱤ ᱵᱚᱱ ᱟᱸᱡᱚᱢᱟ᱾ ᱚᱱᱚᱞᱤᱭᱟᱹ ᱢᱟᱹᱱ ᱴᱷᱮᱱᱴᱟ ᱢᱩᱨᱢᱩ ᱜᱚᱢᱠᱮᱭᱟᱜ ᱚᱞ ᱨᱩᱛᱤ ᱠᱟᱹᱦᱱᱤ ᱩᱯᱜᱟᱹᱨ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱯᱟᱹᱭᱞᱟᱹ ᱨᱩᱛᱤ ᱠᱟᱹᱦᱱᱤ ᱩᱯᱜᱟᱹᱨ᱾ ᱢᱤᱫ ᱫᱷᱟᱣ ᱟᱛᱳ ᱫᱤᱥᱚᱢ ᱠᱷᱚᱱ ᱢᱤᱫ ᱦᱚᱲ ᱠᱳᱞᱠᱟᱛᱟ ᱡᱤᱱᱤᱥ ᱠᱤᱨᱤᱧ ᱮ ᱪᱟᱞᱟᱣ ᱟᱠᱟᱱᱟ᱾ ᱡᱤᱱᱤᱥ ᱠᱚ ᱠᱤᱨᱤᱧ ᱵᱟᱲᱟ ᱠᱟᱛᱮ ᱫᱷᱚᱨᱢᱚ ᱛᱚᱞᱟᱭ ᱦᱮᱡ ᱮᱱᱟᱭ᱾ ᱱᱟᱭᱤᱴ ᱥᱟᱨᱵᱷᱤᱥ ᱵᱟᱥ ᱨᱮ ᱴᱤᱠᱤᱴ ᱠᱟᱴᱟᱣ ᱠᱮᱫᱟᱭ᱾ ᱵᱟᱥ ᱟᱲᱟᱜ ᱛᱮ ᱫᱮᱨᱤ ᱜᱮᱛᱮ ᱵᱟᱥ ᱥᱴᱮᱱᱰ ᱨᱮᱜᱮ ᱫᱟᱠᱟᱭ ᱡᱚᱢ ᱠᱮᱫᱟᱭ᱾ ᱡᱚᱢ ᱠᱟᱛᱮ ᱠᱟᱹᱴᱤᱡ ᱥᱟᱦᱟᱨᱮ ᱚᱯᱥᱚᱨᱚᱜ ᱮ ᱪᱟᱞᱟᱣ ᱮᱱᱟ᱾ ᱨᱩᱣᱟᱹᱲ ᱡᱚᱠᱷᱟᱱ ᱢᱤᱫᱴᱟᱝ ᱟᱭᱳ ᱦᱚᱲ ᱥᱟᱢᱟᱝ ᱨᱮ ᱦᱮᱡ ᱠᱟᱛᱮ ᱮᱸᱰᱟᱜ ᱠᱮᱫᱮᱭᱟᱭ᱾ ᱢᱟᱭᱟᱜ ᱢᱚᱭᱚᱜ ᱨᱟᱜ ᱢᱮᱫᱦᱟ ᱠᱟᱛᱮ ᱢᱮᱛᱟᱭ ᱠᱟᱱᱟᱭ, "ᱫᱟᱫᱟ, ᱟᱹᱰᱤ ᱵᱤᱯᱚᱫ ᱨᱤᱧ ᱯᱟᱲᱟᱣ ᱟᱠᱟᱱᱟ᱾ ᱟᱛᱳ ᱠᱷᱚᱱᱤᱧ ᱦᱮᱡ ᱟᱠᱟᱱᱟ, ᱴᱟᱠᱟ ᱯᱚᱠᱮᱴ ᱢᱟᱨ ᱟᱠᱟᱱ ᱛᱤᱧᱟ᱾ ᱚᱲᱟᱜ ᱨᱩᱣᱟᱹᱲ ᱵᱷᱟᱲᱟ ᱯᱚᱭᱥᱟ ᱵᱟᱹᱱᱩᱜ ᱛᱤᱧᱟ᱾ 20 ᱴᱟᱠᱟ ᱜᱟᱱᱮᱢ ᱤᱢᱟᱹᱧ ᱠᱷᱟᱱ ᱟᱹᱰᱤ ᱜᱤᱧ ᱩᱯᱠᱟᱹᱨ ᱠᱚᱜᱼᱟ᱾" "20 ᱴᱟᱠᱟ ᱠᱷᱟᱱ ᱜᱮ ᱦᱩᱭᱩᱜ ᱛᱟᱢᱟ?" ᱩᱱᱤ ᱦᱚᱲᱮ ᱠᱩᱞᱤ ᱠᱮᱫᱮᱭᱟ᱾ "ᱦᱮᱸ, ᱤᱱᱟᱹ ᱠᱷᱟᱱ ᱜᱮ ᱦᱩᱭᱩᱜᱼᱟ," ᱟᱭᱳ ᱦᱚᱲᱮ ᱞᱟᱹᱭ ᱠᱮᱫᱼᱟ᱾ ᱟᱫᱚ ᱫᱟᱭᱟ ᱜᱮ ᱧᱮᱞᱛᱮ ᱢᱟᱭᱟ ᱡᱚᱱᱢᱟᱣ ᱟᱫᱮᱭᱟ᱾ ᱢᱟᱱᱤ ᱵᱮᱜᱽ ᱠᱷᱚᱱ 20 ᱴᱟᱠᱟ ᱩᱰᱩᱠ ᱠᱟᱛᱮ ᱮᱢᱟᱫᱮᱭᱟᱭ᱾ ᱟᱭᱳ ᱦᱚᱲ ᱫᱚ ᱚᱱᱟ ᱴᱟᱠᱟ ᱥᱟᱵ ᱛᱚᱨᱟ ᱟᱪᱠᱟ ᱜᱮ ᱟᱹᱰᱤ ᱡᱳᱨ ᱡᱳᱨ ᱨᱳᱦᱮᱫ ᱮ ᱫᱷᱩᱨᱟᱹᱣ ᱮᱱᱟ᱾ "ᱦᱮᱸ, ᱮᱱᱟᱝ ᱫᱚ 200 ᱴᱟᱠᱟ ᱞᱟᱹᱭ ᱠᱟᱛᱮ ᱱᱤᱛᱚᱜ 20 ᱴᱟᱠᱟᱢ ᱪᱟᱞᱟᱹᱧ ᱠᱟᱱᱟ? ᱞᱟᱡᱟᱣ ᱵᱟᱢ ᱵᱩᱡᱷᱟᱹᱣ ᱮᱫᱟ? ᱤᱭᱟᱨᱠᱤᱢ ᱧᱟᱢ ᱟᱠᱟᱫᱟ ᱥᱮ ᱪᱮᱫ?" ᱩᱱᱤ ᱦᱚᱲ ᱢᱟᱛᱚ ᱵᱷᱮᱵᱟ ᱪᱮᱠᱟ ᱩᱛᱟᱹᱨ ᱟᱠᱟᱱᱟᱭ, ᱪᱮᱫ ᱦᱚᱸ ᱟᱹᱣᱨᱤ ᱵᱩᱡᱽ ᱵᱟᱲᱟᱭ ᱛᱮᱜᱮ ᱯᱮ ᱯᱩᱱ ᱦᱚᱲ "ᱪᱮᱫ ᱪᱤᱠᱟᱹᱭᱮᱱᱟ, ᱪᱮᱫ ᱪᱤᱠᱟᱹᱭᱮᱱᱟ?" ᱢᱮᱱ ᱢᱮᱱ ᱛᱮᱠᱚ ᱫᱟᱹᱲ ᱟᱹᱜᱩ ᱠᱮᱫᱟ᱾ ᱟᱨ ᱩᱱᱤ ᱦᱚᱲ ᱧᱩᱛ ᱥᱮᱫ ᱠᱚ ᱰᱷᱟᱠᱞᱟ ᱰᱷᱟᱠᱞᱤ ᱤᱫᱤ ᱠᱮᱫᱮᱭᱟ᱾ ᱯᱮᱱᱴ ᱡᱟᱢᱟ, ᱯᱚᱠᱮᱴ ᱠᱷᱚᱱ ᱴᱟᱠᱟ, ᱢᱳᱵᱟᱭᱤᱞ ᱡᱚᱛᱚ ᱠᱚ ᱞᱩᱴᱩᱡ ᱠᱮᱫ ᱛᱟᱭᱟ᱾ ᱚᱱᱟ ᱛᱮᱠᱚ ᱞᱟᱹᱭᱟ, ᱡᱟᱦᱟᱸ ᱢᱟᱱ ᱛᱟᱦᱟᱸ ᱨᱮ ᱦᱚᱲ ᱩᱯᱠᱟᱹᱨ ᱫᱚ ᱟᱞᱚ ᱟᱛᱟᱢᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱴᱷᱮᱱᱴᱟ ᱢᱩᱨᱢᱩ ᱜᱚᱢᱠᱮᱭᱟᱜ ᱚᱞ ᱥᱨᱩᱛᱤ ᱠᱟᱹᱦᱱᱤ ᱩᱯᱠᱟᱹᱨ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾ ᱱᱤᱛ ᱫᱚᱵᱚᱱ ᱟᱸᱡᱚᱢᱟ ᱢᱤᱫ ᱜᱟᱱᱰᱟ ᱨᱩᱛᱤ ᱠᱟᱹᱦᱱᱤ ᱨᱮᱱᱟᱜ ᱫᱚᱥᱟᱨ ᱠᱟᱹᱦᱱᱤ, ᱚᱱᱚᱞᱤᱭᱟᱹ ᱢᱟᱹᱱ ᱫᱩᱨᱜᱟᱪᱚᱨᱚᱱ ᱢᱩᱨᱢᱩ ᱜᱚᱢᱠᱮᱭᱟᱜ ᱚᱞ ᱨᱩᱛᱤ ᱠᱟᱹᱦᱱᱤ ᱫᱟᱭᱟ ᱨᱮᱱᱟᱜ ᱜᱚᱱᱚᱝ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱢᱤᱫ ᱜᱟᱱᱰᱟ ᱨᱩᱛᱤ ᱠᱟᱹᱦᱱᱤ ᱨᱮᱱᱟᱜ ᱫᱚᱥᱟᱨ ᱠᱟᱹᱦᱱᱤ, ᱫᱟᱭᱟ ᱨᱮᱱᱟᱜ ᱜᱚᱱᱚᱝ᱾ 5 ᱥᱮᱨᱢᱟ ᱢᱟᱲᱟᱝ ᱨᱮ ᱢᱤᱫ ᱫᱷᱟᱣ ᱢᱟᱪᱮᱫ ᱵᱟᱦᱟᱞ ᱞᱟᱹᱜᱤᱫ ᱯᱚᱥᱪᱤᱢ ᱵᱚᱝᱜᱚ ᱥᱠᱩᱞ ᱥᱟᱨᱵᱷᱤᱥ ᱠᱚᱢᱤᱥᱚᱱ ᱵᱤᱱᱤᱰ ᱦᱩᱭ ᱞᱮᱱᱟ᱾ ᱟᱨ ᱚᱱᱟ ᱛᱟᱭᱚᱢ ᱚᱠᱟ ᱪᱟᱹᱠᱨᱤ ᱨᱮᱱᱟᱜ ᱵᱟᱦᱟᱞ ᱵᱤᱱᱤᱰ ᱦᱚᱸ ᱵᱟᱝ ᱦᱩᱭ ᱟᱠᱟᱱᱟ᱾ ᱚᱱᱟᱛᱮ ᱮᱢ.ᱮ., ᱵᱤ.ᱮᱰ ᱯᱟᱥ ᱠᱟᱛᱮ ᱦᱚᱸ ᱟᱹᱰᱤᱜᱟᱱ ᱵᱮᱠᱟᱨ ᱠᱚᱲᱟ ᱠᱩᱲᱤ ᱜᱮ ᱢᱩᱢᱵᱟᱭ, ᱪᱮᱱᱱᱟᱭ, ᱵᱮᱝᱜᱟᱞᱩᱨ, ᱠᱟᱹᱢᱤ ᱠᱚ ᱪᱟᱞᱟᱣ ᱟᱠᱟᱱᱟ᱾ ᱥᱤᱨᱡᱚᱱ ᱛᱟᱠᱚ ᱫᱚᱠᱚ ᱨᱮᱸᱜᱮᱡ ᱜᱮᱭᱟ, ᱵᱟᱨ ᱜᱩᱲᱦᱟᱹ ᱜᱟᱱ ᱠᱷᱮᱛ ᱦᱟᱥᱟ ᱛᱟᱠᱚ᱾ ᱟᱨ ᱟᱡ ᱵᱟᱵᱟ ᱠᱟᱴ ᱢᱤᱥᱛᱨᱤ ᱠᱟᱹᱢᱤ ᱠᱟᱛᱮ ᱡᱟᱦᱟᱸ ᱞᱮᱠᱟᱛᱮ ᱜᱷᱟᱨᱚᱸᱡᱽ ᱪᱟᱞᱟᱜ ᱠᱟᱱ ᱛᱟᱠᱚᱣᱟ᱾ ᱠᱟᱴ ᱢᱤᱥᱛᱨᱤ ᱠᱟᱹᱢᱤ ᱠᱟᱛᱮ ᱜᱮ ᱥᱤᱨᱡᱚᱱ ᱫᱚ ᱮᱢ.ᱮ., ᱵᱤ.ᱮᱰ ᱮ ᱯᱟᱲᱦᱟᱣ ᱦᱚᱪᱚ ᱟᱠᱟᱫᱮᱭᱟ᱾ ᱱᱮᱵᱮᱛᱟᱨ ᱫᱚ ᱥᱤᱨᱡᱚᱱ ᱟᱡ ᱵᱟᱵᱟ ᱩᱢᱮᱨ ᱦᱩᱭ ᱟᱠᱟᱱ ᱛᱟᱭᱟ᱾ ᱯᱟᱹᱦᱤᱞ ᱞᱮᱠᱟ ᱫᱚ ᱵᱟᱭ ᱠᱟᱹᱢᱤ ᱫᱟᱲᱮᱭᱟᱜᱼᱟ᱾ ᱥᱤᱨᱡᱚᱱ ᱟᱡ ᱵᱟᱵᱟ ᱦᱚᱲᱢᱚ ᱡᱤᱣᱤ ᱱᱟᱯᱟᱭ ᱵᱟᱝᱛᱮ ᱥᱤᱨᱡᱚᱱ ᱫᱚ ᱥᱟᱺᱜᱤᱧ ᱫᱤᱥᱚᱢ ᱠᱟᱹᱢᱤ ᱵᱟᱝ ᱪᱟᱞᱟᱣ ᱠᱟᱛᱮ ᱠᱳᱞᱠᱟᱛᱟ ᱨᱮᱱᱟᱜ ᱢᱤᱫ ᱜᱟᱹᱰᱤ ᱢᱚᱴᱚᱨ ᱯᱟᱨᱴᱥ ᱵᱮᱱᱟᱜ ᱠᱟᱱ ᱯᱨᱟᱭᱵᱷᱮᱴ ᱯᱷᱮᱠᱴᱚᱨᱤ ᱨᱮ ᱠᱟᱹᱢᱤᱭ ᱮᱛᱚᱦᱚᱵ ᱠᱮᱫᱟ᱾ ᱵᱟᱨ ᱯᱮ ᱪᱟᱸᱫᱚ ᱵᱟᱫ ᱵᱟᱫ ᱜᱮ ᱥᱤᱨᱡᱚᱱ ᱫᱚ ᱟᱹᱛᱩ ᱫᱤᱥᱚᱢ ᱚᱲᱟᱜ ᱮ ᱦᱤᱡᱩᱜᱼᱟ᱾ ᱛᱮᱦᱮᱧ ᱦᱚᱸ ᱚᱲᱟᱜ ᱪᱟᱞᱟᱜ ᱞᱟᱹᱜᱤᱫ ᱟᱞᱤᱯᱩᱨ ᱯᱮᱴᱨᱳᱞ ᱯᱟᱢᱯ ᱢᱳᱲ ᱨᱮ ᱦᱮᱡ ᱠᱟᱛᱮ ᱵᱟᱥ ᱨᱮᱭ ᱫᱮᱡ ᱮᱱᱟ, ᱦᱟᱣᱲᱟ ᱥᱴᱮᱥᱚᱱ ᱪᱟᱞᱟᱜ ᱞᱟᱹᱜᱤᱫ᱾ ᱵᱟᱥ ᱠᱷᱚᱱ ᱯᱷᱮᱰ ᱠᱟᱛᱮ ᱦᱟᱣᱲᱟ ᱨᱮᱞᱣᱮ ᱥᱴᱮᱥᱚᱱ ᱨᱮ ᱴᱨᱮᱱ ᱴᱤᱠᱤᱴ ᱠᱟᱴᱟᱣ ᱞᱟᱹᱜᱤᱫ ᱞᱟᱭᱤᱱ ᱨᱮᱭ ᱛᱤᱸᱜᱩᱭᱮᱱᱟ᱾ ᱟᱡ ᱞᱟᱦᱟᱨᱮ 10 ᱜᱚᱴᱟᱝ ᱦᱚᱲ ᱞᱟᱭᱤᱱ ᱨᱮ ᱢᱮᱱᱟᱜ ᱠᱚᱣᱟ ᱟᱨ ᱛᱟᱭᱱᱚᱢ ᱥᱮᱱ ᱫᱚ 50 ᱞᱮᱠᱟ ᱦᱚᱲ ᱞᱟᱭᱤᱱ ᱨᱮ ᱢᱮᱱᱟᱜ ᱠᱚᱣᱟ᱾ ᱢᱤᱫᱴᱟᱝ ᱫᱤᱠᱩ ᱟᱭᱳ ᱦᱚᱲ ᱥᱤᱨᱡᱚᱱ ᱴᱷᱮᱱ ᱦᱮᱡ ᱠᱟᱛᱮ ᱢᱮᱛᱟᱭ ᱠᱟᱱᱟᱭ, "ᱵᱟᱹᱵᱩ, ᱟᱹᱞᱤᱧᱟᱜ ᱴᱤᱠᱤᱴ ᱦᱚᱸ ᱠᱟᱴᱟᱣ ᱛᱚᱨᱟᱭ ᱢᱮ, ᱟᱨ ᱵᱟᱝᱠᱷᱟᱱ ᱱᱤᱛᱚᱜᱟᱜ ᱵᱷᱩᱵᱚᱱᱮᱥᱥᱚᱨ ᱮᱠᱥᱯᱨᱮᱥ ᱴᱨᱮᱱ ᱫᱚ ᱵᱟᱝᱞᱤᱧ ᱥᱟᱵ ᱫᱟᱲᱮᱭᱟᱜᱼᱟ᱾ ᱵᱟᱹᱵᱩ, ᱫᱟᱭᱟ ᱠᱟᱛᱮ ᱵᱟᱨᱭᱟ ᱵᱷᱩᱵᱚᱱᱮᱥᱥᱚᱨ ᱮᱠᱥᱯᱨᱮᱥ ᱴᱤᱠᱤᱴ ᱮᱢ ᱠᱟᱴᱟᱣ ᱟᱹᱞᱤᱧ ᱠᱷᱟᱱ ᱞᱚᱜᱚᱱ ᱢᱟᱪᱷᱟ ᱵᱷᱩᱵᱚᱱᱮᱥᱥᱚᱨ ᱛᱮᱞᱤᱧ ᱥᱮᱴᱮᱨ ᱠᱚᱜᱼᱟ᱾ ᱚᱸᱰᱮ ᱤᱧᱨᱮᱱ ᱜᱤᱫᱽᱨᱟᱹᱭ ᱪᱟᱹᱠᱨᱤᱭᱟ, ᱦᱚᱞᱟ ᱧᱤᱫᱟᱹ ᱮᱠᱥᱤᱰᱮᱱᱴ ᱦᱩᱭ ᱟᱠᱟᱱ ᱛᱟᱭᱟ, ᱚᱱᱟᱛᱮ ᱟᱸᱜᱟ ᱛᱚᱨᱟ ᱴᱨᱮᱱ ᱥᱟᱵ ᱞᱟᱹᱜᱤᱫ ᱞᱤᱧ ᱦᱮᱡ ᱟᱠᱟᱱᱟ᱾" ᱚᱱᱟ ᱠᱟᱛᱷᱟ ᱠᱚ ᱟᱸᱡᱚᱢ ᱠᱟᱛᱮ ᱥᱤᱨᱡᱚᱱᱟᱜ ᱢᱚᱱᱮᱨᱮ ᱩᱱᱠᱤᱱ ᱫᱤᱠᱩ ᱟᱭᱳ ᱦᱚᱲ ᱪᱮᱛᱟᱱ ᱟᱹᱰᱤ ᱫᱟᱭᱟ ᱫᱩᱞᱟᱹᱲ ᱥᱟᱨᱥᱟᱣᱮᱱ ᱛᱟᱭᱟ᱾ 500 ᱴᱟᱠᱟ ᱠᱤᱱ ᱮᱢᱟᱫᱮᱭᱟ ᱴᱤᱠᱤᱴ ᱠᱟᱴᱟᱣ ᱞᱟᱹᱜᱤᱫ᱾ ᱵᱷᱟᱲᱟ ᱫᱚ 400 ᱴᱟᱠᱟ ᱞᱟᱜᱟᱜᱼᱟ ᱵᱟᱨᱭᱟ ᱴᱤᱠᱤᱴ ᱞᱟᱹᱜᱤᱫ᱾ ᱟᱫᱚ ᱟᱡᱟᱜ ᱴᱤᱠᱤᱴ ᱠᱟᱴᱟᱣ ᱥᱟᱶᱛᱮ ᱩᱱᱠᱤᱱ ᱫᱤᱠᱩ ᱟᱭᱳ ᱦᱚᱲᱟᱜ ᱦᱚᱸ ᱴᱤᱠᱤᱴ ᱮ ᱠᱟᱴᱟᱣ ᱛᱚᱨᱟ ᱠᱮᱫᱟ᱾ ᱴᱤᱠᱤᱴ ᱮ ᱮᱢᱟᱫ ᱠᱤᱱᱟ᱾ ᱮᱢ ᱛᱚᱨᱟ ᱜᱮ ᱩᱱᱤ ᱫᱤᱠᱩ ᱟᱭᱳ ᱦᱚᱲᱮ ᱢᱮᱱ ᱜᱚᱫ ᱠᱮᱫᱟ, "ᱵᱟᱹᱵᱩ, ᱟᱨ ᱵᱟᱹᱠᱤ ᱯᱷᱮᱨᱚᱛ ᱴᱟᱠᱟ ᱫᱚ ᱩᱠᱩᱨ ᱛᱤᱧ? ᱤᱧ ᱢᱟ 2000 ᱴᱟᱠᱟ ᱱᱳᱴ ᱤᱧ ᱮᱢᱟᱫ ᱢᱮ ᱛᱟᱦᱮᱸᱫ, ᱟᱨ ᱟᱢ ᱢᱟ 100 ᱴᱟᱠᱟ ᱯᱷᱮᱨᱚᱛ ᱮᱢ ᱮᱢᱟᱫᱤᱧᱟ, ᱟᱨ 1500 ᱴᱟᱠᱟ ᱛᱤᱧ ᱫᱚ ᱚᱠᱚᱭᱮ ᱮᱢᱚᱜᱼᱟ? ᱟᱢ ᱵᱟᱵᱟ? ᱱᱤᱛ ᱜᱮ 1500 ᱴᱟᱠᱟ ᱨᱩᱣᱟᱹᱲ ᱠᱟᱹᱛᱤᱧ ᱢᱮ, ᱟᱨ ᱵᱟᱝᱠᱷᱟᱱ ᱦᱚᱲᱤᱧ ᱡᱟᱣᱨᱟᱭᱮᱫ ᱠᱚᱣᱟ, RPF ᱤᱧ ᱰᱟᱠᱟ ᱠᱚᱣᱟ᱾" ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱫᱩᱨᱜᱟᱪᱚᱨᱚᱱ ᱢᱩᱨᱢᱩ ᱜᱚᱢᱠᱮᱭᱟᱜ ᱚᱞ ᱨᱩᱛᱤ ᱠᱟᱹᱦᱱᱤ ᱫᱟᱭᱟ ᱨᱮᱱᱟᱜ ᱜᱚᱱᱚᱝ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ, ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾ ᱱᱤᱛ ᱫᱚᱵᱚᱱ ᱟᱸᱡᱚᱢᱟ ᱢᱤᱫ ᱜᱟᱱᱰᱟ ᱨᱩᱛᱤ ᱠᱟᱹᱦᱱᱤ ᱨᱮᱱᱟᱜ ᱯᱮ ᱟᱱᱟᱜ ᱠᱟᱹᱦᱱᱤ, ᱚᱱᱚᱞᱤᱭᱟᱹ ᱢᱟᱹᱱ ᱵᱟᱵᱩᱨᱟᱢ ᱠᱤᱥᱠᱩ ᱜᱚᱢᱠᱮᱭᱟᱜ ᱚᱞ ᱨᱩᱛᱤ ᱠᱟᱹᱦᱱᱤ ᱦᱚᱠ ᱵᱤᱪᱟᱹᱨ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱱᱤᱛᱚᱜᱟᱜ ᱢᱤᱫ ᱜᱟᱱᱰᱟ ᱨᱩᱛᱤ ᱠᱟᱹᱦᱱᱤ ᱨᱮᱱᱟᱜ ᱯᱮ ᱟᱱᱟᱜ ᱠᱟᱹᱦᱱᱤ ᱦᱚᱠ ᱵᱤᱪᱟᱹᱨ᱾ ᱜᱚᱱᱮᱥ ᱱᱚᱜᱚᱨ ᱟᱛᱳ, ᱵᱟᱢᱵᱲᱮ ᱜᱮ ᱡᱟᱹᱥᱛᱤ, ᱥᱟᱱᱟᱢ ᱨᱮ ᱛᱟᱠᱚ ᱥᱤᱭᱟᱹᱡᱟᱹᱨᱤ᱾ ᱚᱱᱟ ᱟᱛᱳ ᱨᱮ ᱢᱤᱫ ᱜᱟᱱᱰᱟ ᱥᱟᱱᱛᱟᱲ ᱚᱲᱟᱜ᱾ ᱰᱟᱦᱟᱨ ᱠᱚ ᱵᱮᱱᱟᱣᱟ ᱚᱱᱟ ᱟᱛᱳ ᱨᱮᱱ ᱞᱩᱥᱤ ᱠᱤᱥᱠᱩ ᱛᱟᱠᱚᱣᱟᱜ ᱡᱟᱭᱜᱟ ᱪᱮᱛᱟᱱ ᱛᱮ᱾ ᱞᱩᱥᱤ ᱟᱯᱟᱛ ᱫᱚ ᱵᱟᱹᱱᱩᱜ ᱜᱮᱭᱟ᱾ ᱞᱩᱥᱤ ᱮᱸᱜᱟᱛ ᱦᱚᱱ ᱠᱤᱱ ᱟᱯᱚᱛᱛᱤ ᱠᱮᱫᱟ᱾ ᱰᱟᱦᱟᱨ ᱦᱩᱭᱩᱜ ᱠᱷᱟᱱ ᱟᱹᱞᱤᱧᱟᱜ ᱟᱫᱷᱮᱠ ᱟᱨ ᱚᱱᱟ ᱥᱟᱦᱟ ᱨᱮᱱ ᱵᱟᱢᱵᱽᱲᱮ ᱪᱟᱹᱥᱤ ᱟᱫᱷᱮᱠ ᱥᱤᱢᱟᱹ ᱛᱮ ᱰᱟᱦᱟᱨ ᱦᱩᱭ ᱦᱚᱪᱚᱣᱟᱱ᱾ ᱵᱟᱢᱵᱽᱲᱮᱭᱟᱜ ᱚᱱᱟᱨᱮ ᱠᱩᱥᱤ ᱵᱟᱹᱱᱩᱜ᱾ ᱰᱟᱦᱟᱨ ᱵᱮᱱᱟᱣ, ᱡᱚᱵ ᱠᱟᱨᱰ ᱠᱟᱹᱢᱤᱭᱟᱹ ᱠᱟᱹᱢᱤ ᱠᱚ ᱫᱷᱩᱨᱟᱹᱣ ᱮᱱᱟ᱾ ᱞᱩᱥᱤ ᱛᱟᱹᱠᱤᱱ ᱯᱟᱴᱷᱮ ᱠᱮᱴᱮᱡ ᱠᱟᱛᱮ ᱦᱟᱥᱟ ᱵᱟᱧᱪᱟᱣ ᱰᱟᱦᱟᱨ ᱨᱮᱠᱤᱱ ᱟᱬᱜᱚᱭᱮᱱᱟ᱾ ᱵᱟᱢᱵᱽᱲᱮ ᱵᱟᱵᱟ ᱦᱚᱲ ᱥᱟᱱᱛᱟᱲ ᱟᱭᱳ ᱦᱚᱲ ᱪᱮᱛᱟᱱ ᱫᱟᱞ ᱛᱚᱞ ᱠᱚ ᱥᱟᱹᱨᱫᱤ ᱠᱮᱫᱟ᱾ ᱫᱟᱞ ᱚᱪᱮᱫ ᱠᱟᱛᱮ ᱥᱟᱱᱟᱢ ᱠᱚ ᱧᱤᱨ ᱮᱱᱟ᱾ ᱦᱚᱨ ᱛᱮᱱ ᱦᱚᱲ ᱦᱟᱥᱯᱟᱛᱟᱞ ᱠᱚ ᱤᱫᱤ ᱠᱮᱫ ᱠᱤᱱ ᱛᱮᱠᱚ ᱵᱮᱥ ᱠᱮᱫ ᱠᱤᱱᱟ᱾ ᱯᱩᱞᱤᱥ ᱨᱮᱠᱤᱱ ᱞᱟᱹᱞᱤᱥ ᱠᱮᱫᱟ, ᱵᱤᱪᱟᱹᱨ ᱵᱟᱝ ᱠᱤᱱ ᱧᱟᱢ ᱞᱮᱫᱟ᱾ ᱥᱟᱱᱛᱟᱲ ᱥᱟᱶᱛᱟ ᱨᱮᱠᱤᱱ ᱨᱟᱜ ᱨᱚᱲ ᱠᱮᱫᱟ᱾ ᱥᱟᱶᱛᱟ ᱫᱩᱯᱲᱩᱵ ᱱᱮᱰᱟᱭᱮᱱᱟ᱾ ᱛᱩᱝ, ᱨᱟᱭᱯᱩᱨ, ᱪᱷᱳᱣᱟᱱᱤ, ᱫᱚᱥᱟᱱᱤ, ᱢᱚᱞ, ᱵᱷᱟᱴ, ᱥᱤᱠᱟᱹᱨ, ᱟᱭᱢᱟ ᱢᱩᱞᱩᱠ ᱠᱷᱚᱱ ᱢᱟᱹᱡᱷᱤ ᱯᱟᱨᱜᱟᱱᱟ ᱵᱟᱵᱟ ᱠᱚ ᱥᱮᱴᱮᱨᱮᱱᱟ᱾ ᱠᱟᱜᱚᱡᱽ ᱠᱚᱞᱚᱢ, ᱫᱤᱥᱚᱢ ᱟᱹᱱᱟᱹᱨᱤ ᱛᱮᱠᱚ ᱞᱟᱹᱲᱦᱟᱹᱭ ᱠᱮᱫᱟ᱾ ᱠᱟᱭᱫᱷᱤ ᱠᱚ ᱤᱫᱤ ᱠᱮᱫ ᱠᱚᱣᱟ ᱡᱮᱞ ᱛᱮ᱾ ᱞᱩᱥᱤ ᱛᱟᱹᱠᱤᱱ ᱫᱚ ᱥᱟᱶᱛᱟ ᱟᱨ ᱫᱤᱥᱚᱢ ᱨᱮᱱᱟᱜ ᱧᱟᱢ ᱠᱮᱫᱟ ᱠᱤᱱ ᱦᱚᱠ ᱵᱤᱪᱟᱹᱨ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱵᱟᱵᱩᱨᱟᱢ ᱠᱤᱥᱠᱩ ᱜᱚᱢᱠᱮᱭᱟᱜ ᱚᱞ ᱨᱩᱛᱤ ᱠᱟᱹᱦᱱᱤ ᱦᱚᱠ ᱵᱤᱪᱟᱹᱨ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾ ᱱᱤᱛ ᱫᱚᱵᱚᱱ ᱟᱸᱡᱚᱢᱟ ᱛᱮᱦᱮᱧᱟᱜ ᱢᱤᱫ ᱜᱟᱱᱰᱟ ᱨᱩᱛᱤ ᱠᱟᱹᱦᱱᱤ ᱨᱮᱱᱟᱜ ᱯᱩᱱ ᱟᱱᱟᱜ ᱨᱩᱛᱤ ᱠᱟᱹᱦᱱᱤ, ᱚᱱᱚᱞᱤᱭᱟᱹ ᱢᱟᱹᱱ ᱥᱩᱵᱩᱫᱤᱭᱟᱹ ᱢᱩᱨᱢᱩ ᱜᱚᱢᱠᱮᱭᱟᱜ ᱚᱞ ᱨᱩᱛᱤ ᱠᱟᱹᱦᱱᱤ ᱥᱟᱦᱟᱣ ᱞᱟᱦᱟᱣ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱯᱩᱱ ᱟᱱᱟᱜ ᱨᱩᱛᱤ ᱠᱟᱹᱦᱱᱤ ᱥᱟᱦᱟᱣ ᱞᱟᱦᱟᱣ᱾ ᱵᱷᱚᱨ ᱛᱟᱞᱟ ᱧᱤᱫᱟᱹ ᱠᱩᱞᱦᱤ ᱢᱩᱪᱟᱹᱫ ᱵᱟᱲᱮ ᱵᱩᱴᱟᱹᱨᱮ ᱵᱚᱛᱚᱨ ᱜᱮ ᱡᱤᱣᱤ ᱚᱰᱚᱠᱚᱜ ᱞᱮᱠᱟ ᱠᱷᱟᱹᱯᱟᱹᱨᱤ ᱟᱸᱡᱚᱢᱚᱜ ᱠᱟᱱᱟ᱾ ᱵᱚᱦᱚᱜ ᱠᱷᱟᱯᱨᱤ ᱠᱩᱴᱟᱹᱢ ᱛᱟᱲᱟᱣᱮᱫ ᱥᱤᱠ ᱞᱩᱫᱷᱨᱟᱹᱭ ᱨᱳᱦᱮᱫ ᱮᱫᱟ᱾ ᱢᱤᱫ ᱟᱪᱷᱟᱲ ᱦᱚᱸᱠᱚ ᱛᱟᱯᱟᱢ ᱮᱱᱟ᱾ ᱜᱷᱟᱹᱲᱤᱡ ᱛᱟᱭᱚᱢ ᱱᱤᱪᱷᱩᱢ ᱱᱤᱥᱩᱱ ᱧᱩᱛᱟᱹᱛ ᱨᱮ ᱵᱟᱲᱮ ᱵᱩᱴᱟᱹ ᱦᱚᱸ ᱩᱱᱩᱢ ᱮᱱᱟ᱾ ᱟᱸᱜᱟ ᱢᱟᱨᱥᱟᱞᱚᱜ ᱛᱮᱜᱮ ᱵᱟᱨ ᱜᱮᱞᱮ ᱜᱤᱫᱟᱹᱨ ᱮᱸᱜᱟᱛ ᱵᱤᱞᱟᱹᱥᱤ ᱯᱷᱩᱞᱟᱹᱢ ᱛᱮᱠᱚᱣᱟᱜ ᱨᱟᱪᱟ ᱡᱚᱡᱚᱜ ᱠᱟᱱᱟ᱾ ᱯᱟᱭᱟᱜ ᱯᱩᱭᱩᱜᱚᱜ ᱨᱮᱜᱮ ᱵᱤᱞᱟᱹᱥᱤ ᱜᱷᱟᱹᱨᱫᱤ ᱡᱟᱶᱟᱭ ᱪᱷᱟᱛᱟ ᱫᱟᱨᱮ ᱨᱚᱵᱚ ᱡᱚᱞᱚ ᱦᱚᱲᱢᱚ ᱟᱛᱮ ᱢᱮᱫ ᱫᱟᱜ ᱡᱚᱫ ᱡᱚᱫ ᱛᱮ ᱡᱟᱱᱟᱢ ᱟᱹᱛᱩ ᱵᱩᱨᱩᱰᱤ ᱫᱤᱥᱟᱹ ᱠᱟᱛᱮ ᱪᱤᱞᱦᱟᱹ ᱢᱳᱲ ᱨᱮ ᱜᱟᱹᱰᱤ ᱥᱟᱥᱟᱵ ᱮ ᱪᱟᱞᱟᱣ ᱮᱱᱟ᱾ ᱦᱟᱫᱩᱢ ᱠᱩᱢᱟᱹᱝ ᱜᱮ ᱨᱩᱵᱤ ᱫᱚᱠᱟᱱ ᱨᱮ ᱪᱟ ᱧᱩ ᱦᱚᱪᱚ ᱠᱮᱫᱮᱭᱟ᱾ ᱩᱱ ᱦᱚᱸᱭ ᱛᱷᱟᱨ ᱛᱷᱟᱨᱟᱜ ᱠᱟᱱ ᱜᱮᱭᱟ᱾ ᱯᱷᱩᱪᱩ ᱦᱟᱲᱟᱢ ᱜᱮᱭ ᱢᱮᱱ ᱮᱫᱟ, "ᱮ ᱵᱟᱹᱵᱩ, ᱡᱤᱣᱤ ᱠᱚ ᱞᱟᱲᱮᱡ ᱠᱟᱛᱮ ᱨᱩᱣᱟᱹᱲ ᱦᱤᱡᱩᱜ ᱢᱮ᱾" ᱡᱷᱚᱛᱚᱢ ᱜᱮ ᱯᱷᱩᱪᱩ ᱦᱟᱲᱟᱢ ᱠᱚ ᱠᱚᱭᱚᱜ ᱟᱬᱜᱚ ᱟᱫᱮᱭᱟ᱾ ᱵᱟᱥ ᱜᱟᱹᱰᱤ ᱥᱮᱴᱮᱨ ᱮᱱᱟ᱾ ᱞᱩᱫᱷᱨᱟᱹ ᱫᱮᱡ ᱠᱟᱛᱮ ᱪᱟᱞᱟᱣ ᱮᱱᱟᱭ᱾ ᱯᱷᱩᱪᱩ ᱦᱟᱲᱟᱢᱮ ᱞᱟᱹᱞᱟᱹᱭ ᱠᱟᱱᱟ, "ᱱᱩᱠᱩ ᱫᱚ ᱪᱮᱫ ᱮᱢ ᱢᱮᱛᱟ ᱠᱚᱣᱟ? ᱵᱟᱹᱦᱩ ᱵᱟᱭ ᱟᱹᱥᱩᱞ ᱫᱟᱲᱮᱭᱟᱭ ᱠᱟᱱᱛᱮ ᱦᱟᱺᱰᱤᱭ ᱟᱹᱠᱷᱨᱤᱧ ᱚᱪᱚᱭᱮ ᱠᱟᱱᱟ᱾ ᱟᱫᱚ ᱵᱟᱭ ᱡᱟᱶᱟᱭᱚᱜᱼᱟ? ᱯᱷᱟᱫᱩᱢ ᱠᱩᱢᱟᱹᱝ ᱦᱚᱸ ᱚᱱᱟ ᱜᱮᱭ ᱢᱮᱱᱮᱫᱟ᱾ ᱱᱮᱛᱟᱨ ᱢᱟ ᱞᱚᱭᱟ ᱩᱢᱮᱨ ᱨᱮᱜᱮ ᱯᱟᱹᱣᱨᱟᱹ ᱧᱩ ᱛᱮ ᱡᱷᱚᱛᱚ ᱠᱚ ᱜᱚᱡ ᱪᱟᱵᱟᱜ ᱠᱟᱱ᱾ ᱟᱵᱚ ᱥᱟᱶᱛᱟ ᱨᱮᱦᱚᱸ ᱡᱩᱣᱟᱹᱱ ᱨᱮᱜᱮ ᱠᱚ ᱨᱟᱺᱰᱤ ᱞᱮᱱᱠᱷᱟᱱ ᱪᱷᱟᱹᱛᱤᱠ ᱨᱮᱫᱚ ᱠᱚ ᱡᱟᱶᱟᱭᱚᱜ ᱵᱟᱭ ᱪᱤᱠᱟᱹᱭᱟ᱾ ᱚᱠᱚᱭ ᱦᱚᱸ ᱵᱟᱠᱚ ᱥᱟᱦᱟᱣ ᱞᱟᱦᱟᱣ ᱛᱮᱜᱮ ᱱᱚᱝᱠᱟ ᱫᱚ ᱦᱩᱭᱩᱜ ᱠᱟᱱᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱥᱩᱵᱩᱫᱤᱭᱟᱹ ᱢᱩᱨᱢᱩ ᱜᱚᱢᱠᱮᱭᱟᱜ ᱚᱞ ᱥᱨᱩᱛᱤ ᱠᱟᱹᱦᱱᱤ ᱥᱟᱦᱟᱣ ᱞᱟᱦᱟᱣ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾